ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱛᱮ ᱟᱨᱦᱚᱸ ᱥᱟᱹᱜᱩᱱ ᱫᱟᱨᱟᱢ ᱦᱩᱭᱩᱜ ᱠᱟᱱᱟ᱾ ᱟᱹᱰᱤ ᱫᱤᱱ ᱯᱚᱨᱮ ᱵᱞᱚᱜ ᱤᱧ ᱵᱮᱱᱟᱣᱮᱫ ᱛᱟᱵᱚᱱᱟ᱾ ᱟᱨ ᱛᱮᱦᱮᱧ ᱦᱚᱸᱭ ᱨᱤᱢᱤᱞ ᱟᱠᱟᱫᱟ ᱟᱨ ᱥᱮᱛᱟᱜ ᱠᱷᱚᱱᱟᱜ ᱜᱮ ᱫᱚᱢᱮ ᱜᱷᱩᱢᱥᱟᱱᱤ ᱵᱩᱡᱷᱟᱹᱜ ᱠᱟᱱᱟ᱾ ᱛᱚ ᱱᱚᱣᱟ ᱫᱚ ᱫᱤᱱᱟᱹᱢ ᱫᱤᱱ ᱜᱮ ᱱᱚᱝᱠᱟ ᱛᱟᱦᱮᱱ ᱛᱟᱵᱚᱱᱟ᱾ ᱟᱨ ᱪᱚᱞᱚ ᱛᱟᱦᱚᱞᱮ ᱛᱮᱦᱮᱧ ᱫᱚᱞᱮ ᱫᱟᱠᱟ ᱫᱚ ᱦᱟᱱᱮ ᱮᱱᱟᱝ ᱧᱚᱜ ᱨᱮᱜᱮ ᱤᱥᱤᱱ ᱦᱩᱭ ᱠᱟᱱᱟ, ᱩᱛᱩ ᱜᱮ ᱠᱟᱹᱴᱤᱡ ᱵᱟᱹᱠᱤ ᱛᱟᱦᱮᱸ ᱠᱟᱱ ᱛᱮ ᱱᱚᱜᱼᱚᱭ ᱱᱤᱛᱚᱜ ᱤᱥᱤᱱᱮᱫ ᱛᱟᱵᱚᱱᱟ᱾ ᱫᱟᱹᱞ ᱞᱮ ᱨᱟᱥᱮ ᱛᱟᱵᱚᱱ, ᱫᱟᱹᱞ ᱟᱨ ᱚᱱᱟ ᱫᱚ ᱦᱚᱞᱟᱱᱟᱜ ᱩᱛᱩ ᱠᱟᱱᱟ, ᱞᱚᱣᱟᱜ ᱠᱟᱱᱟ᱾ ᱦᱚᱞᱟᱱᱟᱜ ᱩᱛᱩ ᱟᱨ ᱫᱟᱹᱞ᱾ ᱛᱮᱦᱮᱧ ᱫᱚ ᱵᱮᱲᱟ ᱧᱚᱜ ᱠᱟᱛᱮᱫ ᱜᱮ ᱢᱚᱴᱟᱢᱩᱴᱤ ᱤᱥᱤᱱ ᱵᱟᱥᱟᱝ ᱠᱚᱫᱚ ᱦᱩᱭᱩᱜ ᱠᱟᱱᱟ, ᱪᱮᱫᱟᱜ ᱥᱮ ᱦᱚᱞᱟ ᱵᱚᱸᱜᱟ ᱵᱩᱨᱩ ᱠᱚ ᱦᱩᱭ ᱟᱠᱟᱱ ᱛᱟᱞᱮᱭᱟ ᱟᱨ ᱚᱱᱟ ᱵᱟᱥᱠᱮ ᱫᱟᱠᱟ ᱠᱚᱦᱚᱸ ᱛᱟᱦᱮᱸ ᱠᱟᱱ ᱜᱮᱭᱟ᱾ ᱟᱨ ᱚᱱᱟ ᱫᱟᱠᱟ ᱠᱚ ᱥᱮᱛᱟᱜ ᱠᱟᱹᱴᱤᱡ ᱞᱮ ᱡᱚᱢ ᱟᱠᱟᱫ ᱛᱮ ᱱᱚᱜᱼᱚᱭ ᱱᱤᱛᱚᱜ ᱵᱮᱲᱟ ᱧᱚᱜ ᱠᱷᱚᱱᱟᱜ ᱜᱮ ᱫᱟᱠᱟ ᱤᱥᱤᱱ ᱦᱩᱭᱩᱜ ᱠᱟᱱᱟ ᱱᱟᱥᱮ ᱱᱟᱥᱮ, ᱵᱟᱠᱷᱟᱱ ᱫᱚ ᱟᱹᱰᱤ ᱥᱮᱛᱟᱜ ᱨᱮᱜᱮ ᱦᱟᱱᱟ ᱠᱟᱹᱢᱤ ᱦᱚᱲ ᱞᱮᱠᱟᱜᱮ ᱟᱞᱮ ᱫᱟᱠᱟ ᱫᱚ ᱟᱹᱰᱤ ᱥᱮᱛᱟᱜ ᱫᱷᱟᱨᱟ ᱜᱮᱞᱮ ᱤᱥᱤᱱᱟᱞᱮ᱾ ᱟᱨ ᱛᱮᱦᱮᱧ ᱫᱚ ᱠᱟᱹᱴᱤᱡ ᱞᱮ ᱱᱟᱥᱮᱱᱟᱜ ᱞᱮ ᱵᱮᱲᱟ ᱦᱚᱪᱚ ᱠᱟᱫᱟ᱾ ᱟᱨ ᱦᱚᱞᱟ ᱫᱚ ᱟᱥᱟᱲᱤᱭᱟᱹ ᱵᱚᱸᱜᱟ ᱵᱩᱨᱩ ᱡᱟᱦᱮᱨ ᱵᱚᱸᱜᱟ ᱦᱩᱭᱮᱱ ᱛᱟᱞᱮᱭᱟ᱾ ᱟᱨ ᱚᱱᱟ ᱨᱮᱱᱟᱜ ᱠᱞᱤᱯ ᱢᱚᱴᱟᱢᱩᱴᱤ ᱵᱚᱱ ᱧᱮᱞᱟᱵᱚᱱ, ᱠᱟᱹᱴᱤᱡ ᱵᱷᱤᱰᱤᱭᱳ ᱠᱚᱨᱟᱣ ᱦᱩᱭ ᱠᱟᱱᱟ, ᱯᱷᱩᱞ ᱵᱷᱤᱰᱤᱭᱳ ᱢᱟ ᱵᱟᱝ ᱵᱮᱱᱟᱣ ᱦᱩᱭ ᱞᱮᱱᱟ᱾ ᱠᱟᱹᱢᱤ ᱵᱮᱥᱛᱚ ᱢᱩᱫᱽ ᱨᱮ ᱛᱟᱦᱮᱸ ᱦᱩᱭ ᱞᱮᱱ ᱛᱟᱦᱮᱸᱫ, ᱚᱱᱟ ᱠᱷᱟᱹᱛᱤᱨ ᱯᱷᱩᱞ ᱵᱷᱤᱰᱤᱭᱳ ᱵᱟᱝ ᱵᱮᱱᱟᱣ ᱦᱩᱭ ᱞᱮᱱᱟ᱾ ᱟᱨ ᱮᱛᱚ ᱜᱩᱢᱥᱟᱱᱤ ᱜᱚᱨᱚᱢ ᱛᱟᱦᱮᱸ ᱠᱟᱱᱟ ᱥᱮ, ᱦᱚᱞᱟ ᱦᱚᱸ ᱡᱚᱠᱷᱚᱱ ᱵᱚᱸᱜᱟ ᱵᱩᱨᱩ ᱠᱚ ᱥᱟᱹᱛ, ᱦᱚᱞᱟ ᱦᱚᱸ ᱡᱚᱠᱷᱚᱱ ᱵᱚᱸᱜᱟ ᱵᱩᱨᱩ ᱠᱚ ᱥᱟᱹᱛ ᱦᱩᱭ ᱞᱮᱠᱟ ᱠᱟᱱᱟ, ᱛᱚᱠᱷᱚᱱ ᱦᱚᱸ ᱫᱚᱢᱮ ᱨᱤᱢᱤᱞᱮ ᱥᱟᱡᱟᱣ ᱞᱮᱫᱟ᱾ ᱛᱚ ᱫᱟᱜ ᱫᱚ ᱵᱟᱭ ᱫᱟᱜ ᱵᱟᱲᱟᱭᱮᱫᱟᱭ᱾ ᱛᱮᱦᱮᱧ ᱦᱚᱸ ᱥᱮᱛᱟᱜ ᱥᱮᱫ ᱠᱷᱚᱱᱟᱜ ᱜᱮ ᱨᱤᱢᱤᱞ ᱠᱚᱫᱚ ᱫᱚᱢᱮ ᱢᱟᱞᱠᱟᱣ ᱵᱟᱲᱟᱜ ᱠᱟᱱᱟᱭ, ᱟᱨ ᱱᱚᱛᱮ ᱜᱚᱨᱚᱢ ᱦᱚᱸ ᱫᱚᱢᱮ ᱜᱚᱨᱚᱢ ᱟᱠᱟᱱᱟᱭ᱾ ᱦᱚᱞᱟᱱᱟᱜ ᱩᱛᱩ ᱥᱚ ᱠᱟᱱᱟ? ᱦᱚᱞᱟᱱᱟᱜ ᱩᱛᱩ ᱥᱚ ᱠᱟᱱ ᱠᱷᱟᱱ ᱛᱟᱦᱚᱞᱮ ᱜᱤᱰᱤ ᱠᱟᱜ ᱢᱮ᱾ ᱦᱚᱞᱟ ᱱᱚᱣᱟ ᱫᱚᱞᱮ ᱤᱥᱤᱱ ᱞᱮᱫᱟᱞᱮ ᱦᱟᱱᱮ, ᱦᱮᱸ, ᱱᱚᱣᱟ ᱫᱚ ᱯᱩᱨᱟᱹ ᱟᱢᱞᱟᱣ ᱠᱟᱱᱟ, ᱱᱚᱜᱼᱚᱭ ᱛᱚ ᱧᱮᱞᱚᱜ ᱠᱟᱱᱟ᱾ ᱞᱚᱞᱚ ᱠᱟᱛᱮ ᱦᱚᱸ ᱵᱟᱭ, ᱱᱚᱣᱟ ᱫᱚᱞᱮ ᱤᱥᱤᱱ ᱞᱮᱫ ᱛᱟᱦᱮᱸᱫ ᱦᱟᱱᱮ ᱤᱭᱟᱹ ᱥᱚᱢᱚᱭ ᱨᱮ, ᱪᱮᱫ ᱠᱚ ᱞᱟᱹᱭᱟ ᱠᱚ, ᱥᱮᱛᱟᱜ ᱨᱮᱭᱟᱜ ᱜᱮ, ᱥᱮᱛᱟᱜ ᱫᱚ ᱵᱟᱝ, 12ᱴᱟ ᱥᱮᱫ ᱛᱮᱞᱮ ᱤᱥᱤᱱ ᱞᱮᱫ ᱛᱟᱦᱮᱸᱫ᱾ ᱛᱚ ᱟᱫᱚ ᱥᱚᱜ ᱵᱟᱠᱷᱟᱱ 12ᱴᱟ, ᱛᱮᱦᱮᱧ ᱥᱮᱛᱟᱜ 7:30, 8ᱴᱟ ᱞᱮᱠᱟ, ᱱᱚᱜᱼᱚᱭ ᱥᱮᱛᱟᱜ 8ᱴᱟ ᱞᱮᱠᱟ ᱥᱟᱰᱮ ᱠᱟᱱᱟ, ᱛᱟᱨ ᱢᱟᱱᱮ ᱚᱱᱟ ᱩᱛᱩ ᱫᱚ ᱥᱚᱜᱼᱟ ᱛᱚ᱾ ᱟᱨ ᱫᱟᱹᱞ ᱫᱚ ᱤᱥᱤᱱ ᱟᱠᱟᱱᱟ, ᱦᱮᱰᱮᱡ ᱜᱚᱫ ᱟᱠᱟᱱᱟ ᱱᱚᱜᱼᱚᱭ, ᱦᱮᱸ ᱵᱟᱝ? ᱫᱟᱹᱞ ᱫᱚ ᱦᱮᱰᱮᱡ ᱜᱚᱫ ᱟᱠᱟᱱᱟ᱾ ᱟᱨ ᱤᱧ ᱦᱚᱸ ᱡᱚᱢ ᱵᱟᱲᱟ ᱠᱟᱛᱮ ᱦᱟᱸᱜ ᱢᱮᱨᱚᱢ ᱠᱚᱧ ᱟᱲᱟᱜ ᱠᱚᱛᱟ ᱵᱚᱱᱟ, ᱢᱟᱴᱷ ᱥᱮᱫ ᱜᱮ ᱤᱫᱤ ᱦᱩᱭᱩᱜᱼᱟ᱾ ᱟᱨ ᱱᱩᱠᱩ ᱥᱤᱢ ᱮᱢᱚᱱ ᱩᱛᱟᱹᱨ ᱠᱚ ᱵᱩᱥᱟᱹᱜ ᱠᱟᱱᱟ ᱥᱮ ᱵᱟᱝ, ᱱᱩᱠᱩ ᱢᱤᱫ ᱡᱚᱦᱚᱜ, ᱱᱩᱠᱩ ᱦᱟᱸᱰᱮ ᱢᱤᱫ ᱡᱚᱦᱚᱜ᱾ ᱟᱨ ᱱᱩᱠᱩ ᱥᱮᱛᱟᱜ ᱛᱚᱨᱟ ᱠᱷᱚᱱᱟᱜ ᱜᱮ ᱦᱮᱸ, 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 ᱦᱮᱸ ᱫᱚᱢᱮ ᱠᱚ ᱜᱳᱞ ᱟᱠᱟᱫᱟ ᱠᱚ᱾ ᱟᱨ ᱠᱳᱫ ᱧᱩᱨᱩ ᱧᱩᱨᱩ ᱛᱮ ᱱᱚᱰᱮ ᱠᱳᱫ ᱫᱟᱜ ᱞᱮᱠᱷᱟᱱ ᱦᱚᱭᱛᱳ ᱠᱟᱹᱴᱤᱡ ᱪᱮᱫᱠᱟ ᱠᱚ ᱜᱳᱞ ᱠᱟᱫᱟ ᱠᱚ᱾ ᱟᱨ ᱛᱮᱦᱮᱧ ᱦᱚᱸ ᱦᱚᱞᱟ ᱞᱮᱠᱟ ᱜᱮ ᱫᱚᱢᱮ ᱥᱚᱠᱛᱚ ᱥᱟᱺᱦᱤᱡ ᱜᱮ ᱥᱤᱛᱩᱝ ᱠᱟᱫᱟᱭ᱾ ᱥᱤᱛᱩᱝ ᱢᱟ ᱫᱤᱱᱟᱹᱢ ᱛᱟᱦᱮᱱ ᱠᱟᱱᱟ, ᱠᱳᱫ ᱵᱤᱞᱤ ᱫᱚ ᱢᱮᱱᱟᱜ ᱜᱮ ᱛᱟᱞᱮᱭᱟ, ᱯᱩᱨᱟᱹᱴᱟ ᱫᱚ ᱵᱟᱝ ᱪᱟᱵᱟ ᱟᱠᱟᱱᱟ, ᱢᱮᱱᱟᱜ ᱜᱮᱭᱟ᱾ ᱚᱱᱮ ᱚᱱᱠᱟ ᱛᱮᱦᱮᱧ ᱫᱚ ᱵᱮᱞᱮ ᱧᱚᱜ ᱟᱠᱟᱱᱟ᱾ ᱢᱟᱨᱟᱝ ᱰᱟᱝ ᱵᱚᱱ ᱛᱚᱞ ᱛᱮ ᱠᱟᱹᱴᱤᱡ ᱵᱚᱱ ᱛᱤᱭᱟᱹᱜᱟ ᱥᱮ᱾ ᱡᱟᱹᱯᱩᱫ ᱫᱤᱱ, ᱵᱚᱨᱥᱟ ᱫᱤᱱ ᱠᱟᱱᱟ᱾ ᱵᱚᱨᱥᱟ ᱫᱤᱱ ᱨᱮ ᱡᱩᱫᱤ ᱵᱟᱭ ᱫᱟᱜᱟᱭ ᱥᱮ, ᱢᱤᱫᱴᱟᱝ ᱵᱟᱹᱭ ᱵᱟᱹᱭ ᱛᱮ ᱢᱟᱱᱚᱥᱤᱠᱚᱛᱟ ᱨᱮᱱᱟᱜ ᱢᱤᱫᱴᱟᱝ ᱪᱤᱱᱛᱟᱹ ᱵᱷᱟᱵᱽᱱᱟ ᱦᱤᱡᱩᱜᱼᱟ᱾ ᱪᱮᱫᱟᱜ ᱥᱮ ᱪᱤᱱᱛᱟᱹ ᱵᱷᱟᱵᱽᱱᱟ ᱫᱚ ᱱᱚᱣᱟ ᱠᱟᱨᱚᱱ ᱛᱮᱜᱮ ᱦᱤᱡᱩᱜᱼᱟ, ᱡᱮᱢᱚᱱ ᱟᱞᱮ ᱱᱚᱣᱟ ᱵᱮᱝᱜᱚᱞ ᱨᱮᱫᱚ, ᱟᱞᱮ ᱫᱚ ᱵᱮᱝᱜᱚᱞ ᱯᱟᱦᱴᱟ ᱨᱮᱞᱮ ᱧᱩᱨ ᱟᱠᱟᱱᱟ᱾ ᱱᱚᱣᱟ ᱮᱨᱤᱭᱟ ᱠᱚᱨᱮ ᱫᱚ ᱪᱟᱥ ᱪᱮᱛᱟᱱ ᱨᱮᱜᱮ ᱟᱹᱰᱤ ᱜᱟᱱ ᱡᱤᱱᱤᱥᱮ ᱱᱤᱨᱵᱷᱚᱨᱟᱭ᱾ ᱟᱨ ᱡᱩᱫᱤ ᱪᱟᱥ ᱵᱟᱝ ᱦᱩᱭᱩᱜᱼᱟ ᱥᱮ, ᱟᱹᱰᱤ ᱢᱟᱨᱟᱝ ᱢᱤᱫᱴᱟᱝ ᱪᱤᱱᱛᱟᱹ ᱧᱩᱨᱦᱟᱹ ᱜᱚᱫᱚᱜᱼᱟ᱾ ᱡᱟᱵᱚᱛᱤᱭᱚ ᱵᱷᱚᱨᱚᱱ ᱯᱳᱥᱚᱱ ᱠᱷᱚᱨᱪᱟ ᱠᱚᱦᱚᱸ ᱱᱚᱣᱟ ᱦᱟᱥᱟ ᱨᱮᱭᱟᱜ ᱪᱟᱥ, ᱦᱳᱲᱳ ᱪᱟᱥ ᱪᱮᱛᱟᱱ ᱨᱮᱜᱮ ᱱᱤᱨᱵᱷᱚᱨ ᱛᱟᱞᱮᱭᱟᱭ᱾ ᱟᱨ ᱱᱚᱝᱠᱟ ᱡᱩᱫᱤ ᱵᱚᱨᱥᱟ ᱵᱟᱭ ᱞᱟᱜᱟᱣᱟᱭ, ᱛᱟᱦᱚᱞᱮ ᱟᱹᱰᱤ ᱥᱚᱢᱚᱥᱥᱟ ᱨᱮ᱾ ᱡᱚᱢ ᱢᱟ ᱦᱩᱭᱩᱜᱼᱟ, ᱠᱤᱱᱛᱩ ᱟᱫᱟᱨᱥ ᱮᱴᱟᱜ ᱠᱤᱪᱷᱩ ᱠᱷᱚᱨᱪᱟ ᱡᱟᱦᱟᱸ ᱛᱟᱦᱮᱱᱟ ᱥᱮ, ᱚᱱᱟ ᱠᱚᱫᱚ ᱟᱫᱚ ᱵᱟᱝ ᱦᱩᱭ ᱞᱟᱹᱜᱤᱫᱚᱜᱼᱟ᱾ ᱟᱨ ᱟᱵᱚᱱᱟᱜ ᱢᱟ ᱟᱹᱰᱤ ᱠᱤᱪᱷᱩ ᱡᱤᱱᱤᱥ ᱛᱮᱦᱚᱸ ᱛᱟᱦᱮᱱᱟ ᱚᱱᱟ ᱦᱳᱲᱳ ᱪᱟᱣᱞᱮ ᱪᱮᱛᱟᱱ ᱨᱮᱜᱮ᱾ ᱟᱨ ᱜᱚᱢᱠᱮ ᱫᱚ ᱢᱮᱨᱚᱢᱮ ᱟᱲᱟᱜ ᱠᱮᱫ ᱠᱚ ᱛᱟᱵᱚᱱᱟ ᱱᱩᱠᱩ, ᱟᱨ ᱤᱧ ᱫᱚ ᱮᱠᱷᱚᱱᱳ ᱟᱹᱣᱨᱤᱧ ᱟᱲᱟᱜ ᱠᱚᱣᱟ᱾ ᱱᱩᱠᱩ ᱦᱮᱸ ᱦᱮᱸ ᱠᱚ ᱜᱳᱞ ᱫᱟᱠᱚ ᱦᱟᱸᱜ, ᱟᱲᱟᱜ ᱤᱫᱤ ᱦᱩᱭᱩᱜᱼᱟ᱾